ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ, ᱵᱷᱩᱵᱽᱱᱮᱥᱚᱨ ᱨᱟᱡᱽᱜᱟᱲ ᱨᱮ ᱥᱩᱱᱫᱚᱨᱜᱚᱲ ᱡᱤᱞᱟ ᱨᱤᱱ ᱢᱚᱬᱮ ᱜᱚᱴᱟᱝ ᱯᱚᱧᱪᱟᱭᱮᱛ ᱨᱤᱱ ᱦᱚᱲ ᱠᱚ ᱨᱟᱡᱽᱜᱟᱲ ᱥᱟᱢᱱᱟ ᱨᱮ ᱫᱷᱟᱨᱱᱟ ᱠᱚ ᱫᱩᱲᱩᱵ ᱟᱠᱟᱱᱟ᱾ ᱩᱱᱠᱩᱣᱟᱜ ᱢᱮᱱ ᱫᱚ ᱦᱩᱭᱩᱜ ᱠᱟᱱᱟ ᱡᱮ ᱟᱠᱚ ᱮᱨᱤᱭᱟ ᱨᱮ ᱠᱟᱨᱜᱟᱲ ᱵᱮᱨᱮᱫ ᱞᱟᱹᱜᱤᱫ ᱠᱷᱟᱹᱛᱤᱨ ᱛᱮ ᱟᱠᱚᱣᱟᱜ ᱡᱚᱞ, ᱡᱚᱝᱜᱚᱞ, ᱡᱚᱢᱤ ᱡᱷᱚᱛᱚ ᱠᱳᱢᱯᱟᱱᱤ ᱦᱟᱛᱟᱣᱮᱫᱼᱟ᱾ ᱡᱮᱦᱮᱛᱩ ᱯᱷᱤᱯᱛᱷ ᱥᱤᱰᱩᱞ ᱮᱨᱤᱭᱟ ᱠᱟᱱᱟ, ᱜᱨᱟᱢ ᱥᱚᱵᱷᱟ ᱨᱮᱭᱟᱜ ᱯᱨᱟᱵᱫᱷᱟᱱ ᱢᱮᱱᱟᱜᱼᱟ, ᱚᱱᱟ ᱥᱚᱨᱠᱟᱨ ᱵᱟᱭ ᱢᱟᱱᱟᱣ ᱵᱟᱛᱟᱣᱮᱫᱼᱟ᱾ ᱫᱚᱥᱟᱨ ᱠᱷᱚᱵᱚᱨ, ᱡᱚᱞᱦᱟ ᱫᱚᱦᱚᱭ ᱫᱟᱜ ᱯᱟᱨᱚᱢᱮᱱᱟ ᱥᱟᱹᱨᱤ, ᱤᱠᱷᱟᱹᱱ ᱪᱟᱹᱥᱤ ᱠᱚᱣᱟᱜ ᱫᱟᱠᱟ ᱞᱟᱡ ᱨᱮ ᱡᱚᱞᱚᱱ ᱮᱢ ᱦᱚᱴᱚ ᱠᱟᱜᱼᱟ᱾ ᱚᱱᱟ ᱵᱟᱵᱚᱫ ᱛᱮ ᱪᱟᱹᱥᱤ ᱠᱚᱣᱟᱜ ᱢᱚᱪᱟ ᱠᱷᱚᱱ ᱵᱚᱱ ᱟᱸᱡᱚᱢ ᱞᱮᱜᱮ᱾ ᱜᱚᱢᱠᱮ, ᱟᱹᱵᱤᱱᱟᱜ ᱧᱩᱛᱩᱢ ᱫᱚ ᱠᱟᱹᱴᱤᱡ ᱞᱟᱹᱭ ᱧᱚᱜ ᱛᱟᱵᱚᱱ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱠᱩᱞ ᱦᱮᱢᱵᱨᱚᱢ᱾ ᱟᱪᱪᱷᱟ, ᱱᱚᱰᱮ ᱫᱚ ᱪᱮᱫ ᱞᱟᱹᱜᱤᱫ ᱱᱚᱰᱮ ᱫᱚᱯᱮ ᱠᱟᱹᱢᱤ ᱯᱮ ᱪᱷᱩᱴᱟᱹᱣ ᱟᱠᱟᱱᱟ, ᱞᱟᱹᱭ ᱧᱚᱜ ᱵᱤᱱ ᱥᱮ᱾ ᱱᱚᱜᱼᱚ ᱱᱚᱝᱠᱟ ᱵᱟᱠᱚ, ᱱᱚᱣᱟ ᱥᱮᱨᱢᱟ ᱡᱟᱹᱲᱤ ᱱᱚᱜᱼᱚᱭ ᱫᱟᱜ ᱮ ᱤᱭᱟᱹ ᱠᱮᱫ ᱠᱷᱟᱹᱛᱤᱨ ᱛᱮ ᱱᱚᱜᱼᱚᱭ ᱞᱮ ᱜᱚᱜ ᱨᱟᱠᱟᱵ ᱟᱹᱜᱩ ᱟᱠᱟᱫᱼᱟ ᱱᱚᱣᱟ ᱪᱟᱥ ᱤᱫᱤ ᱠᱟᱛᱮ ᱜᱮ᱾ ᱦᱮᱸ, ᱱᱚᱣᱟ ᱰᱟᱹᱦᱤ ᱛᱮᱞᱮ ᱨᱟᱠᱟᱵ ᱟᱹᱜᱩ ᱟᱠᱟᱫᱼᱟ᱾ ᱱᱚᱣᱟ ᱦᱚᱸ ᱵᱟᱞᱮ ᱤᱭᱟᱹ ᱞᱮᱠᱷᱟᱱ ᱪᱮᱫ ᱵᱚᱱ ᱡᱚᱢᱟ? ᱟᱵᱚ ᱫᱚ ᱨᱮᱸᱜᱮᱡ ᱦᱚᱲ ᱠᱟᱱ ᱫᱚᱵᱚᱱ᱾ ᱟᱫᱚ ᱱᱚᱣᱟ ᱫᱟᱜ ᱛᱮ ᱛᱤᱱᱟᱹᱜ ᱜᱟᱱ ᱱᱚᱥᱴᱚ ᱟᱠᱟᱱᱟ ᱪᱮ ᱵᱟᱭ ᱱᱚᱥᱴᱚ ᱟᱠᱟᱱᱟ? ᱟᱹᱰᱤ ᱟᱹᱰᱤ ᱱᱚᱥᱴᱚ ᱟᱠᱟᱱᱟ᱾ ᱪᱮᱫ ᱵᱚᱱ ᱢᱮᱱᱟ, ᱚᱱᱟ ᱨᱮ ᱦᱤᱥᱟᱹᱵ ᱫᱚ ᱵᱟᱝ ᱧᱟᱢᱚᱜᱚᱜᱼᱟ ᱱᱤᱛᱚᱜ ᱫᱷᱟᱹᱵᱤᱡ᱾ ᱪᱟᱹᱥᱤ ᱢᱟ ᱵᱟᱭ ᱦᱤᱥᱟᱹᱵ ᱫᱟᱲᱮᱭᱟᱜᱼᱟ ᱩᱱᱟᱹᱝ ᱢᱟ, ᱪᱮᱫ ᱵᱚᱱ ᱢᱮᱱᱟ᱾ ᱩᱱᱟᱹᱝ ᱦᱤᱥᱟᱹᱵ ᱞᱟᱹᱜᱤᱫ ᱠᱷᱟᱱ ᱫᱚ ᱱᱤᱛᱚᱜ ᱟᱞᱮ ᱡᱤᱱᱟᱹᱝ ᱞᱮ ᱪᱷᱩᱴᱟᱹᱜ ᱠᱟᱱᱟ, ᱚᱱᱟ ᱨᱮᱦᱚᱸ ᱦᱤᱥᱟᱹᱵ ᱵᱟᱹᱧ ᱮᱢ ᱫᱟᱲᱮᱭᱟᱜᱼᱟ ᱱᱤᱭᱟᱹ᱾ ᱛᱮᱦᱮᱧ ᱞᱟᱹᱜᱤᱫ ᱫᱚ ᱱᱤᱱᱟᱹᱝ ᱜᱮ᱾ ᱢᱟ ᱛᱚᱵᱮ, ᱟᱯᱮ ᱥᱟᱱᱟᱢ ᱠᱚᱜᱮ ᱢᱩᱪᱟᱹᱫ ᱡᱚᱦᱟᱨ᱾